ᱥᱟᱱᱟᱢ ᱠᱚ ᱡᱚᱦᱟᱨ᱾ ᱛᱮᱦᱮᱧ ᱟᱵᱚ ᱥᱟᱶᱛᱮ ᱥᱟᱱᱛᱟᱲ ᱯᱷᱤᱞᱢ ᱟᱨ ᱟᱞᱵᱚᱢ ᱤᱱᱰᱟᱥᱴᱨᱤ ᱨᱤᱱ ᱢᱤᱫ ᱢᱟᱨᱟᱝ ᱪᱮᱦᱨᱟ ᱟᱵᱚ ᱥᱟᱶᱛᱮ ᱢᱮᱱᱟᱭᱟ᱾ ᱩᱯᱨᱩᱢ ᱫᱚ ᱵᱟᱹᱧ ᱮᱢᱟ, ᱟᱹᱠᱤᱱ ᱴᱷᱮᱱ ᱠᱷᱚᱱ ᱜᱮ, ᱟᱹᱠᱤᱱᱟᱜ ᱢᱚᱪᱟ ᱠᱷᱚᱱ ᱜᱮ ᱩᱯᱨᱩᱢ ᱵᱚ ᱟᱸᱡᱚᱢᱟ ᱟᱨ ᱵᱚ ᱧᱮᱞ ᱠᱤᱱᱟ᱾ ᱜᱚᱢᱠᱮ, ᱟᱹᱫᱤᱢ ᱱᱤᱭᱩᱡᱽ ᱨᱮ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ ᱟᱹᱫᱤᱢ ᱱᱤᱭᱩᱡᱽ᱾ ᱯᱳᱭᱞᱳ ᱟᱹᱵᱤᱱ ᱴᱷᱮᱱ ᱠᱩᱠᱞᱤ ᱛᱟᱦᱮᱱᱟ, ᱯᱳᱭᱞᱳ ᱟᱞᱵᱚᱢ ᱫᱚ ᱪᱮᱫ ᱛᱟᱦᱮᱸ ᱠᱟᱱ ᱛᱟᱹᱵᱤᱱᱟ? ᱟᱹᱞᱤᱧᱟᱜ ᱯᱳᱭᱞᱳ ᱟᱞᱵᱚᱢ ᱛᱟᱦᱮᱸ ᱠᱟᱱᱟ ᱟᱵᱚ ᱥᱩᱯᱟᱨ ᱥᱟᱱᱛᱟᱲ ᱯᱨᱚᱰᱟᱠᱥᱚᱱ ᱨᱮᱱᱟᱜ ᱪᱮᱫᱟᱜ ᱱᱚᱝᱠᱟᱢ ᱟᱹᱲᱤᱥᱚᱜ ᱠᱟᱱ᱾ ᱚᱱᱟ ᱛᱟᱹᱞᱤᱧ ᱟᱹᱞᱤᱧᱟᱜ ᱯᱳᱭᱞᱳ ᱟᱞᱵᱚᱢ ᱛᱟᱦᱮᱸ ᱠᱟᱱᱟ᱾ ᱚᱱᱟᱨᱮ ᱟᱹᱞᱤᱧ ᱨᱮᱱ ᱠᱚ-ᱥᱴᱟᱨ ᱠᱤᱱ ᱛᱟᱦᱮᱸ ᱠᱟᱱᱟ ᱜᱤᱛᱟ ᱠᱤᱥᱠᱩ ᱛᱟᱹᱠᱤᱱ, ᱟᱨ ᱟᱹᱞᱤᱧᱟᱜ ᱯᱳᱭᱞᱳ ᱛᱟᱦᱮᱸ ᱠᱟᱱᱟ ᱚᱱᱟ ᱫᱚ᱾ ᱟᱹᱰᱤ ᱥᱩᱯᱟᱨ ᱦᱤᱴ ᱞᱮᱱᱟ᱾ ᱯᱳᱭᱞᱳ ᱟᱞᱵᱚᱢ ᱠᱷᱚᱱ ᱜᱮ ᱟᱹᱵᱤᱱ ᱫᱷᱟᱢᱟᱠᱟᱫᱟᱨ ᱮᱱᱴᱨᱤ ᱞᱮᱫᱼᱟ ᱵᱤᱱ, ᱚᱱᱟ ᱤᱫᱤ ᱠᱟᱛᱮ ᱪᱮᱫ ᱵᱤᱱ ᱞᱟᱹᱭᱟ? ᱦᱚᱸ᱾ ᱛᱚ ᱯᱳᱭᱞᱳ ᱟᱞᱵᱚᱢ ᱢᱟ ᱩᱱᱟᱹᱜ ᱥᱟᱠᱥᱮᱥ ᱢᱟ ᱵᱟᱹᱞᱤᱧ ᱧᱟᱢ ᱞᱮᱜᱼᱟ᱾ ᱤᱱᱟᱹ ᱯᱚᱨ ᱡᱟᱦᱟᱸ ᱟᱞᱵᱚᱢ ᱛᱟᱦᱮᱸ ᱠᱟᱱ ᱛᱟᱹᱞᱤᱧᱟ ᱟᱹᱞᱤᱧᱟᱜ ᱥᱤᱵᱤᱞ ᱥᱤᱵᱤᱞ, ᱚᱸᱰᱮ ᱠᱷᱚᱱ ᱜᱮ ᱟᱹᱞᱤᱧᱟᱜ ᱫᱷᱟᱢᱟᱠᱟᱫᱟᱨ ᱮᱱᱴᱨᱤ ᱫᱚ ᱦᱩᱭ ᱠᱟᱱᱟ᱾ ᱟᱨ ᱚᱸᱰᱮ ᱠᱷᱚᱱ ᱜᱮ ᱟᱹᱞᱤᱧᱟᱜ ᱡᱟᱨᱱᱤ ᱦᱚᱸ ᱮᱛᱚᱦᱚᱵ ᱟᱠᱟᱱᱟ᱾ ᱟᱨ ᱟᱹᱰᱤ ᱠᱩᱥᱤ ᱞᱤᱧ ᱵᱩᱡᱷᱟᱹᱣᱟ ᱚᱱᱟ ᱟᱞᱵᱚᱢ ᱤᱫᱤ ᱠᱟᱛᱮ, ᱡᱟᱦᱳ ᱱᱤᱛ ᱦᱚᱸ ᱚᱱᱟ ᱟᱞᱵᱚᱢ ᱠᱚ ᱥᱮᱨᱮᱧ ᱠᱚᱠᱚ ᱧᱮᱞ ᱜᱮᱭᱟ ᱠᱚ ᱟᱨ ᱟᱹᱰᱤ ᱡᱳᱨ ᱠᱚ ᱠᱩᱥᱤᱭᱟᱜ ᱜᱮᱭᱟ ᱦᱚᱲ ᱠᱚ᱾ ᱟᱯᱮ ᱠᱚ ᱟᱹᱰᱤ ᱟᱹᱰᱤ ᱥᱟᱨᱦᱟᱣ᱾ ᱟᱨ ᱱᱚᱣᱟ ᱨᱮ ᱡᱟᱦᱟᱸᱭ ᱠᱚ ᱠᱟᱹᱢᱤ ᱞᱮᱜᱼᱟ, ᱩᱱᱠᱩ ᱡᱟᱦᱟᱸᱭ ᱠᱚ ᱴᱮᱠᱱᱤᱥᱤᱭᱟᱱ ᱠᱚ ᱟᱨ ᱟᱵᱚ ᱯᱨᱚᱰᱭᱩᱥᱚᱨ ᱤᱥᱢᱟᱞ ᱥᱟᱨ, ᱟᱨ ᱟᱵᱚ ᱱᱚᱣᱟ ᱨᱮ ᱡᱟᱦᱟᱸᱭ ᱜᱚᱲᱚ ᱥᱚᱯᱚᱦᱚᱫ ᱠᱚ ᱛᱟᱦᱮᱸ ᱠᱟᱱᱟ, ᱥᱚᱛᱭᱚᱢ ᱛᱟᱠᱚ ᱦᱚᱸ ᱠᱚ ᱟᱹᱰᱤ ᱡᱳᱨ ᱠᱚ ᱜᱚᱲᱚ ᱟᱹᱫᱤᱧ ᱛᱟᱦᱮᱸᱫ᱾ ᱛᱚ ᱟᱹᱰᱤ ᱟᱹᱰᱤ ᱥᱟᱨᱦᱟᱣ ᱡᱚᱛᱚ ᱠᱚᱜᱮ ᱴᱤᱢ᱾ ᱟᱹᱵᱤᱱ ᱠᱩᱠᱢᱩ ᱛᱟᱦᱮᱸ ᱠᱟᱱᱟ ᱯᱳᱭᱞᱳ ᱠᱷᱚᱱ ᱟᱞᱵᱚᱢ ᱪᱮ ᱯᱷᱤᱞᱢ ᱤᱱᱰᱟᱥᱴᱨᱤ ᱞᱤᱧ ᱦᱤᱡᱩᱜᱼᱟ, ᱪᱮ ᱱᱚᱝᱠᱟ ᱪᱤᱱᱦᱟᱹ ᱯᱚᱨᱤᱪᱚᱭ ᱛᱟᱦᱮᱸ ᱠᱟᱱᱟ, ᱚᱱᱠᱟ ᱚᱠᱟ ᱞᱮᱠᱟ ᱛᱮᱵᱤᱱ ᱦᱮᱡ ᱮᱱᱟ ᱤᱱᱰᱟᱥᱴᱨᱤ ᱛᱮ? ᱟᱹᱞᱤᱧᱟᱜ ᱢᱟ ᱱᱚᱣᱟ ᱡᱟᱦᱟᱸ ᱨᱩᱥᱤᱠᱟᱨᱟᱜ ᱠᱤᱲᱟᱹ ᱢᱟ ᱢᱟᱲᱟᱝ ᱠᱷᱚᱱ ᱜᱮ ᱢᱮᱱᱟᱜᱼᱟ᱾ ᱟᱨ ᱢᱟᱲᱟᱝ ᱫᱚ ᱟᱹᱞᱤᱧᱟᱜ ᱥᱮᱨᱮᱧ ᱨᱮᱭᱟᱜ ᱠᱤᱲᱟᱹ ᱛᱟᱦᱮᱸ ᱠᱟᱱᱟ᱾ ᱛᱚ ᱡᱟᱹᱥᱛᱤ ᱟᱹᱞᱤᱧᱟᱜ ᱥᱤᱝᱜᱤᱝ᱾ ᱥᱤᱝᱜᱤᱝ, ᱦᱳᱭ, ᱥᱤᱝᱜᱤᱝ᱾ ᱡᱟᱹᱥᱛᱤ ᱞᱤᱧ ᱥᱤᱝᱜᱤᱝ ᱛᱟᱦᱮᱸᱫ ᱢᱟᱲᱟᱝ ᱫᱚ, ᱥᱴᱮᱡᱽ ᱠᱚᱨᱮ ᱵᱟᱵᱟ ᱛᱟᱹᱞᱤᱧ ᱠᱤᱱ ᱢᱮᱞᱳᱰᱤ ᱵᱟᱲᱟᱭ ᱛᱟᱦᱮᱸᱫ, ᱵᱟᱵᱟ ᱜᱮ ᱤᱫᱤ ᱵᱟᱲᱟ ᱞᱤᱧᱟᱹ᱾ ᱟᱨ ᱟᱹᱞᱤᱧ ᱚᱱᱠᱟ ᱥᱴᱮᱡᱽ ᱴᱩ ᱥᱴᱮᱡᱽ ᱟᱹᱰᱤᱜᱟᱱ ᱥᱴᱮᱡᱽ ᱞᱤᱧ ᱢᱮᱞᱳᱰᱤ ᱟᱠᱟᱫᱼᱟ᱾ ᱥᱳ ᱟᱹᱞᱤᱧᱟᱜ ᱩᱱᱟᱹᱜ ᱟᱥᱟ ᱵᱟᱝ ᱛᱟᱦᱮᱸ ᱠᱟᱱᱟ ᱡᱮ ᱟᱹᱞᱤᱧ ᱮᱠᱴᱚᱨᱚᱜ ᱟᱹᱞᱤᱧ ᱥᱮᱬᱟ ᱠᱟᱛᱮ ᱢᱮᱱᱛᱮ᱾ ᱵᱟᱹᱠᱤ ᱟᱵᱚ 90s film ᱠᱚ ᱧᱮᱞ ᱠᱟᱛᱮ ᱟᱹᱞᱤᱧᱟᱜ ᱤᱪᱪᱷᱟ ᱦᱚᱸ, ᱢᱟᱱᱮ, ᱤᱪᱪᱷᱟ ᱦᱤᱡᱩᱜᱼᱟ ᱡᱮ ᱟᱹᱞᱤᱧ ᱦᱚᱸ ᱢᱤᱫ ᱫᱤᱱ ᱞᱤᱧ, ᱢᱟᱱᱮ, ᱥᱴᱟᱨᱚᱜ ᱟᱹᱞᱤᱧ, ᱦᱤᱨᱳᱜ ᱟᱹᱞᱤᱧ, ᱠᱤ ᱟᱹᱞᱤᱧ ᱢᱤᱫ ᱫᱤᱱ ᱞᱤᱧ ᱮᱠᱴᱤᱝ ᱫᱟᱲᱮᱭᱟᱜ ᱜᱮᱭᱟ ᱯᱟᱞᱮ᱾ ᱥᱳ ᱚᱸᱰᱮ ᱠᱷᱚᱱ ᱜᱮ ᱟᱹᱞᱤᱧ ᱤᱱᱥᱯᱟᱭᱨᱮᱥᱚᱱ ᱞᱤᱧ ᱧᱟᱢ ᱠᱮᱜᱼᱟ᱾ 90s film ᱠᱚ ᱧᱮᱞ ᱠᱟᱛᱮ ᱜᱮ᱾ ᱟᱨ ᱟᱹᱞᱤᱧ ᱦᱚᱸ ᱚᱸᱰᱮ ᱢᱟᱱᱮ 10th class, ᱟᱵᱚ 16-17 ᱥᱟᱞ ᱠᱷᱚᱱ ᱜᱮ ᱟᱹᱞᱤᱧᱟᱜ ᱤᱱᱴᱟᱨᱮᱥᱴ ᱡᱟᱹᱥᱛᱤ ᱰᱷᱮᱨ ᱮᱱᱟ ᱱᱚᱣᱟ ᱯᱷᱤᱞᱢ ᱟᱨ ᱟᱞᱵᱟᱢ ᱞᱟᱭᱤᱱ ᱟᱵᱚ ᱥᱟᱱᱛᱟᱲᱤ ᱤᱱᱰᱟᱥᱴᱨᱤ ᱨᱮ᱾ ᱥᱳ ᱟᱹᱰᱤᱜᱟᱱ ᱥᱠᱤᱞᱥ ᱞᱤᱧ ᱧᱟᱢ ᱮᱫᱟ᱾ ᱵᱟᱵᱟ ᱛᱟᱹᱠᱤᱱ ᱦᱚᱸ ᱮᱱᱠᱷᱟᱱ ᱫᱚ ᱱᱚᱣᱟ ᱠᱚᱲᱟᱠᱟᱨ ᱞᱟᱭᱤᱱ ᱨᱮᱠᱤᱱ ᱛᱟᱦᱮᱸ ᱠᱟᱱᱟ? ᱦᱚᱸ, ᱵᱟᱵᱟ ᱛᱟᱹᱠᱤᱱ ᱟᱹᱰᱤ ᱢᱟᱨᱟᱝ ᱠᱚᱲᱟᱠᱟᱨ ᱠᱟᱱᱟ ᱠᱤᱱ᱾ ᱵᱟᱵᱟ ᱛᱟᱹᱠᱤᱱᱟᱜ ᱧᱩᱛᱩᱢ ᱦᱩᱭᱩᱜ ᱠᱟᱱᱟ ᱞᱟᱸᱫᱟ ᱫᱟᱫᱟ ᱴᱩᱰᱩ, ᱱᱩᱠᱤᱱᱟᱜ ᱥᱴᱮᱡᱽ ᱞᱟᱸᱫᱟ ᱫᱟᱫᱟ ᱴᱩᱰᱩ ᱢᱮᱱᱛᱮ ᱠᱚ ᱜᱚᱴᱟ ᱫᱤᱥᱚᱢ ᱦᱚᱲ ᱠᱚ ᱵᱟᱰᱟᱭ ᱟᱠᱟᱫ ᱠᱤᱱᱟ᱾ ᱟᱨ ᱟᱹᱰᱤ ᱡᱳᱨ ᱟᱹᱞᱤᱧ ᱥᱟᱨᱦᱟᱣ ᱟᱹᱞᱤᱧ ᱵᱟᱵᱟ ᱟᱨ ᱟᱭᱳ, ᱡᱟᱦᱟᱸᱭ ᱠᱤ ᱱᱚᱣᱟ ᱞᱟᱭᱤᱱ ᱨᱮ ᱟᱹᱰᱤᱜᱟᱱ ᱠᱤᱱ ᱥᱟᱯᱳᱨᱴ ᱠᱤᱱ ᱮᱢ ᱟᱠᱟᱫ ᱞᱤᱧ᱾ ᱟᱨ ᱡᱚᱛᱚ ᱜᱮ, ᱟᱞᱮ ᱯᱷᱮᱢᱤᱞᱤ ᱠᱚ ᱡᱚᱛᱚ ᱦᱚᱲ᱾ ᱱᱟᱥᱮᱱᱟᱜ ᱫᱤᱥᱚᱢ ᱦᱚᱲ ᱠᱚᱵᱤᱱ ᱞᱟᱹᱭ ᱟᱠᱚᱣᱟ, ᱦᱮᱸ᱾ ᱟᱹᱵᱤᱱᱟᱜ ᱟᱹᱛᱩ ᱫᱤᱥᱚᱢ ᱚᱠᱟᱨᱮ? ᱟᱹᱞᱤᱧᱟᱜ ᱟᱹᱛᱩ ᱫᱤᱥᱚᱢ ᱫᱚ ᱟᱵᱚ ᱵᱷᱚᱸᱡᱽ ᱫᱤᱥᱚᱢ ᱱᱚᱰᱮ ᱜᱮ᱾ ᱟᱵᱚ ᱵᱟᱨᱤᱯᱚᱫᱟ ᱦᱩᱭᱩᱜ ᱠᱟᱱᱟ ᱥᱚᱫᱚᱨ, ᱟᱨ ᱠᱩᱞᱤᱭᱟᱱᱟ ᱟᱞᱮ ᱪᱷᱚᱠ ᱯᱟᱲᱟᱜᱼᱟ᱾ ᱟᱨ ᱟᱹᱛᱩ ᱛᱟᱞᱮ ᱫᱚ ᱦᱩᱭᱩᱜ ᱠᱟᱱᱟ ᱠᱩᱠᱩᱱᱰᱤᱭᱟ ᱨᱟᱹᱥᱤ ᱟᱹᱛᱩ᱾ ᱟᱨ ᱪᱮᱫ ᱤᱧ ᱞᱟᱹᱭᱟ, ᱱᱚᱣᱟ ᱫᱚ ᱳᱰᱤᱥᱟ᱾ ᱟᱨ ᱥᱟᱹᱜᱩᱱ ᱵᱟᱯᱞᱟ ᱟᱠᱟᱱᱟ ᱠᱤ ᱵᱟᱝ? ᱵᱟᱝ, ᱤᱧ ᱫᱚ ᱯᱤᱭᱳᱨ ᱰᱟᱺᱜᱩᱣᱟᱹ ᱜᱤᱭᱟᱹᱧ, ᱥᱩᱯᱟᱨ ᱰᱟᱺᱜᱩᱣᱟᱹ ᱠᱚᱲᱟ ᱠᱟᱹᱱᱟᱹᱧ᱾ ᱵᱟᱯᱞᱟᱜ ᱠᱷᱟᱱ ᱵᱟᱲᱟᱭ ᱜᱮᱭᱟ᱾ ᱥᱩᱨ ᱫᱤᱱ ᱨᱮ ᱥᱮ ᱥᱟᱺᱜᱤᱧ ᱧᱚᱜ ᱨᱮᱜᱮ ᱢᱮᱱᱟᱜᱼᱟ? ᱚᱱᱟ ᱫᱚ ᱵᱟᱹᱧ ᱞᱟᱹᱭ ᱴᱷᱟᱹᱣᱠᱟᱹ ᱫᱟᱲᱮᱭᱟᱜᱼᱟ, ᱥᱩᱨ ᱫᱤᱱ ᱵᱟᱝ ᱥᱟᱺᱜᱤᱧ ᱫᱤᱱ ᱥᱮᱴᱮᱨᱚᱜᱼᱟ ᱱᱟᱦᱟᱜ᱾ ᱱᱮᱣᱛᱟ ᱜᱤᱨᱟᱹ ᱟᱯᱮ ᱴᱷᱮᱱ ᱠᱷᱚᱱ ᱥᱮᱴᱮᱨᱚᱜᱼᱟ, ᱥᱟᱹᱜᱩᱱ ᱡᱩᱫᱤ ᱵᱟᱯᱞᱟᱜ ᱠᱷᱟᱱ ᱱᱮᱣᱛᱟ ᱞᱮ ᱱᱮᱣᱛᱟ ᱯᱮ ᱜᱮᱭᱟ᱾ ᱟᱨ ᱪᱮᱫ ᱠᱚ ᱯᱷᱤᱞᱢ ᱵᱤᱱ ᱠᱚᱨᱟᱣ ᱟᱠᱟᱫ ᱥᱮ ᱟᱞᱵᱟᱢ ᱨᱮᱜᱮ ᱢᱮᱱᱟᱜ ᱵᱤᱱᱟ, ᱚᱱᱟ ᱠᱚ ᱱᱟᱥᱮᱱᱟᱜ ᱫᱤᱥᱚᱢ ᱦᱚᱲ ᱵᱤᱱ ᱞᱟᱹᱭ ᱧᱚᱜ ᱟᱠᱚᱣᱟ᱾ ᱟᱹᱞᱤᱧ ᱢᱟ ᱱᱤᱛᱚᱜ ᱢᱟ ᱯᱷᱤᱞᱢ ᱠᱚᱢᱟ ᱟᱹᱰᱤᱜᱟᱱ ᱚᱯᱷᱟᱨ ᱢᱟ ᱦᱮᱡ ᱟᱠᱟᱱ ᱜᱮᱭᱟ᱾ ᱛᱚ ᱟᱹᱞᱤᱧ ᱢᱟᱱᱮ ᱵᱮᱥᱴ ᱥᱠᱨᱤᱯᱴ ᱟᱨ ᱵᱮᱥᱴ ᱥᱴᱳᱨᱤ ᱤᱭᱟᱹ ᱞᱟᱜᱟᱱ ᱞᱤᱧ ᱣᱮᱴ ᱟᱠᱟᱫᱼᱟ ᱞᱤᱧ᱾ ᱢᱟᱱᱮ ᱡᱮᱦᱮᱛᱩ ᱯᱷᱟᱥᱴ ᱟᱹᱞᱤᱧ ᱦᱚᱸ ᱯᱷᱤᱞᱢ ᱞᱤᱧ ᱢᱟᱱᱮ ᱠᱚᱨᱟᱣ ᱟᱹᱞᱤᱧ, ᱛᱚ ᱠᱤᱪᱷᱩᱴᱟ ᱟᱹᱰᱤᱜᱟᱱ ᱧᱮᱞ ᱠᱟᱛᱮ ᱜᱮ ᱱᱟᱦᱟᱜ ᱠᱟᱹᱢᱤ ᱞᱤᱧ ᱠᱚᱨᱟᱣᱟ᱾ ᱟᱨ ᱱᱤᱛ ᱢᱟ ᱟᱞᱵᱟᱢ ᱠᱚᱜᱮ ᱞᱤᱧ ᱛᱚᱸᱜᱮ ᱫᱚᱦᱚ ᱟᱠᱟᱫᱼᱟ ᱱᱟᱦᱟᱜ᱾ ᱟᱞᱵᱟᱢ ᱠᱚ ᱟᱹᱰᱤᱜᱟᱱ ᱥᱩᱯᱟᱨᱦᱤᱴ ᱥᱩᱯᱟᱨᱦᱤᱴ ᱟᱞᱵᱟᱢ ᱠᱚ ᱦᱤᱡᱩᱜ ᱠᱟᱱᱟ ᱱᱟᱦᱟᱜ᱾ ᱱᱤᱛᱚᱜ ᱱᱚᱣᱟ ᱞᱟᱭᱤᱱ ᱨᱮ ᱟᱵᱚ ᱥᱟᱱᱛᱟᱲ ᱠᱚ ᱟᱹᱥᱩᱞᱚᱜ ᱞᱮᱠᱟᱱ ᱯᱚᱨᱤᱥᱛᱷᱤᱛᱤ ᱦᱮᱡ ᱟᱠᱟᱱᱟ, ᱟᱨᱴᱤᱥᱴ ᱪᱮ ᱴᱮᱠᱱᱤᱥᱤᱭᱟᱱ ᱠᱟᱛᱮ? ᱦᱚᱸ, ᱱᱤᱦᱟᱹᱛᱤ ᱟᱹᱥᱩᱞ ᱫᱟᱲᱮᱭᱟᱜ ᱜᱮᱭᱟ ᱠᱚ, ᱡᱩᱫᱤ ᱱᱚᱣᱟ, ᱢᱚᱛᱞᱚᱵ, ᱱᱚᱣᱟ ᱞᱟᱭᱤᱱ ᱨᱮ ᱡᱩᱫᱤ ᱠᱚ ᱤᱭᱟᱹᱜ ᱟᱠᱚ, ᱢᱟᱱᱮ ᱟᱠᱚ ᱡᱩᱫᱤ ᱯᱷᱳᱠᱟᱥ ᱠᱚ ᱮᱢᱟ, ᱴᱟᱭᱤᱢ ᱠᱚ ᱮᱢᱟ, ᱛᱚ ᱱᱤᱦᱟᱹᱛᱤ ᱠᱚ ᱟᱹᱥᱩᱞ ᱫᱟᱲᱮᱭᱟᱜ ᱜᱮᱭᱟ, ᱪᱮᱫ ᱦᱚᱸ ᱚᱥᱩᱵᱤᱫᱷᱟ ᱵᱟᱝ᱾ ᱪᱮᱫ ᱪᱮᱫ ᱠᱳᱣᱟᱞᱤᱴᱤ ᱪᱮ ᱴᱮᱞᱮᱱᱴ ᱛᱟᱦᱮᱱ ᱠᱷᱟᱱ ᱫᱚ ᱢᱤᱫᱴᱟᱝ ᱠᱚᱲᱟ ᱥᱮ ᱠᱩᱲᱤ ᱦᱤᱨᱳ ᱦᱤᱨᱳᱭᱤᱱ ᱞᱟᱹᱜᱤᱫ ᱤᱱᱰᱟᱥᱴᱨᱤ ᱛᱮ ᱮᱱᱴᱨᱤ ᱫᱟᱲᱮᱭᱟᱜᱼᱟ? ᱴᱮᱞᱮᱱᱴ ᱫᱚ ᱮᱠᱴᱤᱝ ᱫᱚ ᱱᱤᱦᱟᱹᱛ ᱜᱮ ᱢᱮᱱ ᱦᱩᱭᱩᱜ ᱠᱟᱱᱟ ᱮᱠᱴᱤᱝ᱾ ᱟᱨ ᱰᱮᱱᱥ ᱠᱚᱫᱚ ᱩᱱᱟᱹᱜ ᱡᱚᱨᱩᱨᱤ ᱫᱚ ᱵᱟᱝᱟ, ᱰᱮᱱᱥ ᱠᱚᱫᱚ ᱚᱱᱟ ᱠᱚᱫᱚ ᱜᱟᱱᱚᱜ ᱜᱮᱭᱟ ᱵᱟᱹᱭ ᱵᱟᱹᱭ ᱛᱮᱫᱚ᱾ ᱛᱚ ᱢᱮᱱ ᱦᱩᱭᱩᱜ ᱠᱟᱱᱟ ᱮᱠᱴᱤᱝ ᱟᱨ ᱟᱠᱚ ᱠᱮᱢᱮᱨᱟ ᱥᱟᱢᱱᱟ ᱨᱮ ᱠᱤᱪᱷᱤ ᱟᱠᱚᱣᱟᱜ ᱱᱤᱦᱟᱹᱛ ᱥᱟᱦᱚᱥ ᱛᱟᱦᱮᱸ ᱫᱚᱨᱠᱟᱨ, ᱟᱨ ᱢᱚᱱᱮ ᱨᱮ ᱵᱚᱛᱚᱨ ᱟᱞᱚ ᱠᱚ ᱫᱚᱦᱚᱭ ᱢᱟ, ᱟᱨ ᱱᱤᱦᱟᱹᱛᱤ ᱥᱟᱦᱚᱥ ᱫᱚ ᱱᱤᱦᱟᱹᱛᱤ ᱛᱟᱦᱮᱸ ᱫᱚᱨᱠᱟᱨ, ᱟᱨ ᱮᱱᱟᱨᱡᱤ ᱛᱟᱦᱮᱸ ᱫᱚᱨᱠᱟᱨ ᱱᱤᱦᱟᱹᱛᱤ, ᱟᱨ ᱤᱪᱪᱷᱟ ᱥᱚᱠᱛᱤ ᱛᱟᱦᱮᱸ ᱫᱚᱨᱠᱟᱨ᱾ ᱤᱱᱟᱹ ᱠᱷᱟᱱ ᱫᱚ ᱱᱤᱦᱟᱹᱛᱤ ᱟᱠᱚ ᱯᱷᱤᱞᱢ ᱡᱚᱛᱚᱣᱟᱜ ᱜᱮ ᱠᱚᱨᱟᱣ ᱫᱟᱲᱮᱭᱟᱜᱼᱟ᱾ ᱪᱮᱫ ᱦᱚᱸ ᱵᱟᱝ᱾ ᱡᱚᱛᱚ ᱠᱷᱚᱱ ᱢᱟᱨᱟᱝ ᱡᱤᱱᱤᱥ ᱫᱚ ᱤᱪᱪᱷᱟ ᱥᱚᱠᱛᱤ᱾ ᱦᱳᱭ᱾ ᱢᱤᱫ ᱦᱚᱲᱟᱜ ᱤᱪᱪᱷᱟ ᱥᱚᱠᱛᱤ ᱛᱟᱦᱮᱱ ᱠᱷᱟᱱ, ᱦᱳᱭ, ᱡᱚᱛᱚᱣᱟᱜ ᱮ ᱪᱤᱠᱟᱹ ᱫᱟᱲᱮᱭᱟᱜᱼᱟ᱾ ᱪᱤᱠᱟᱹ ᱫᱟᱲᱮᱭᱟᱜᱼᱟ, ᱦᱮᱸ᱾ ᱟᱵᱚᱨᱮᱱ ᱡᱩᱣᱟᱹᱱ ᱠᱚ ᱪᱮ ᱟᱵᱚᱨᱮᱱ ᱧᱮᱧᱮᱞᱤᱭᱟᱹ ᱠᱚ ᱪᱮᱫ ᱢᱮᱥᱮᱡᱽ ᱵᱤᱱ ᱮᱢᱟ ᱠᱚᱣᱟ? ᱦᱚᱸ, ᱟᱵᱚ ᱥᱟᱶᱛᱟ ᱨᱮᱱ ᱡᱟᱦᱟᱸᱭ ᱜᱮ ᱡᱩᱣᱟᱹᱱ ᱠᱚ ᱵᱟᱝ ᱧᱮᱧᱮᱞᱤᱭᱟᱹ ᱦᱚᱸ, ᱢᱟ ᱯᱮᱲᱟ ᱦᱚᱲ ᱠᱚ ᱡᱟᱦᱟᱸᱭ ᱜᱮ, ᱟᱨ ᱟᱯᱮ ᱠᱚ ᱞᱟᱜᱟᱱ ᱛᱮᱜᱮ ᱟᱵᱚ ᱤᱱᱰᱟᱥᱴᱨᱤ ᱞᱟᱦᱟ ᱞᱟᱜᱟᱱ, ᱟᱯᱮ ᱠᱚ ᱞᱟᱜᱟᱱ ᱵᱟᱠᱷᱟᱱ, ᱟᱯᱮ ᱵᱟᱠᱷᱟᱱ ᱫᱚ ᱵᱟᱝ ᱤᱭᱟᱹᱜᱼᱟ᱾ ᱟᱨ ᱟᱹᱰᱤᱜᱟᱱ ᱢᱮᱦᱱᱚᱛ ᱛᱮ, ᱟᱹᱰᱤᱜᱟᱱ ᱠᱚᱥᱴᱚ ᱛᱮ, ᱟᱹᱰᱤᱜᱟᱱ ᱤᱭᱟᱹᱛᱮ ᱟᱯᱮ ᱠᱚ ᱞᱟᱜᱟᱱ ᱜᱮᱞᱮ, ᱟᱯᱮ ᱠᱚ ᱠᱩᱥᱤ ᱨᱟᱹᱥᱠᱟᱹ ᱦᱚᱪᱚ ᱞᱟᱜᱟᱱ ᱜᱮᱞᱮ ᱠᱟᱹᱢᱤ ᱠᱟᱱᱟᱞᱮ, ᱠᱷᱟᱴᱟᱜ ᱠᱟᱱᱟᱞᱮ᱾ ᱛᱚ ᱱᱤᱦᱟᱹᱛᱤ ᱟᱯᱮᱭᱟᱜ, ᱢᱟᱱᱮ, ᱟᱞᱮᱭᱟᱜ ᱟᱥᱟ ᱛᱟᱦᱮᱱ ᱠᱟᱱᱟ ᱡᱮ ᱟᱯᱮ ᱱᱤᱦᱟᱹᱛ ᱯᱮ ᱧᱮᱞᱟ ᱟᱞᱮᱭᱟᱜ ᱯᱷᱤᱞᱢ ᱠᱚ ᱟᱨ ᱟᱞᱵᱟᱢ ᱠᱚ᱾ ᱱᱤᱦᱟᱹᱛᱤ ᱜᱚᱲᱚ ᱥᱚᱯᱚᱦᱚᱫ ᱫᱚ ᱱᱤᱦᱟᱹᱛᱤ ᱞᱮ ᱠᱷᱚᱡᱚᱜᱼᱟ, ᱪᱮᱫᱟᱜ ᱥᱮ ᱟᱵᱚᱣᱟᱜ ᱥᱟᱶᱛᱟ ᱪᱮᱫ ᱞᱮᱠᱟᱨᱮ ᱵᱚᱞᱤᱣᱩᱰ, ᱴᱚᱞᱤᱣᱩᱰ ᱟᱨ ᱵᱟᱝ ᱦᱚᱞᱤᱣᱩᱰ ᱡᱟᱦᱟᱸ ᱞᱮᱠᱟ ᱪᱮᱛᱟᱱ ᱨᱮ ᱢᱮᱱᱟᱜᱼᱟ, ᱟᱵᱚᱣᱟᱜ ᱥᱟᱶᱛᱟ ᱨᱟᱠᱟᱵ ᱞᱟᱹᱜᱤᱫ ᱦᱚᱸ ᱟᱞᱮ ᱦᱚᱸᱞᱮ ᱠᱩᱨᱩᱢᱩᱴᱩ ᱞᱮ ᱪᱷᱩᱴᱟᱹᱣ ᱠᱟᱱᱟ᱾ ᱥᱳ ᱚᱱᱟ ᱫᱚ ᱟᱯᱮ ᱠᱚᱣᱟᱜ ᱜᱚᱲᱚ ᱥᱚᱯᱚᱦᱚᱫ ᱜᱮᱞᱮ ᱠᱷᱚᱡᱚᱜᱼᱟ᱾ ᱟᱨ ᱡᱟᱦᱟᱸ ᱞᱮᱠᱟ ᱜᱮ ᱟᱯᱮ ᱩᱲᱤᱭᱟ ᱯᱷᱤᱞᱢ ᱠᱚ, ᱟᱵᱚ ᱥᱟᱱᱛᱟᱲ ᱦᱚᱲ ᱦᱚᱸ ᱩᱲᱤᱭᱟ ᱯᱷᱤᱞᱢ ᱦᱚᱸᱯᱮ ᱧᱮᱞ ᱜᱮᱭᱟ, ᱟᱨ ᱛᱮᱞᱮᱜᱩ ᱯᱷᱤᱞᱢ ᱦᱚᱸᱯᱮ ᱧᱮᱞ ᱜᱮᱭᱟ, ᱟᱨ ᱵᱟᱝ ᱦᱤᱱᱫᱤ ᱯᱷᱤᱞᱢ ᱦᱚᱸᱯᱮ ᱧᱮᱞ ᱜᱮᱭᱟ᱾ ᱥᱳ ᱚᱱᱠᱟᱜᱮ ᱥᱟᱱᱛᱟᱲᱤ ᱨᱮᱦᱚᱸ ᱚᱱᱠᱟ ᱥᱟᱯᱳᱨᱴ ᱮᱢᱟᱜ ᱯᱮ᱾ ᱱᱤᱦᱟᱹᱛᱤ ᱟᱵᱚ ᱧᱮᱞ ᱢᱮ ᱱᱤᱛᱚᱜ ᱟᱵᱚᱨᱮᱱ ᱡᱟᱦᱟᱸ ᱵᱷᱤᱰᱤᱭᱳ ᱠᱚᱠᱚ ᱵᱮᱱᱟᱣᱮᱫᱼᱟ, ᱟᱵᱚ ᱥᱟᱱᱛᱟᱲᱤ ᱟᱞᱵᱟᱢ ᱠᱚ, ᱚᱱᱟ ᱡᱟᱦᱟᱸ ᱞᱮᱠᱟ ᱠᱚ ᱵᱮᱱᱟᱣᱮᱫᱼᱟ, ᱛᱚ ᱱᱤᱦᱟᱹᱛᱤ ᱵᱚᱞᱤᱣᱩᱰ ᱢᱤᱣᱡᱤᱠ ᱵᱷᱤᱰᱤᱭᱳ ᱞᱮᱠᱟ ᱵᱩᱡᱷᱟᱹᱜ ᱠᱟᱱᱟ ᱥᱮ ᱵᱟᱝ? ᱛᱚ ᱚᱱᱠᱟᱜᱮ ᱯᱷᱤᱞᱢ ᱦᱚᱸ ᱚᱱᱠᱟ ᱠᱚᱨᱟᱣ ᱞᱟᱹᱜᱤᱫ ᱞᱮ ᱟᱞᱮ ᱦᱚᱸᱞᱮ ᱪᱮᱥᱴᱟ ᱟᱠᱟᱫᱼᱟ, ᱡᱟᱦᱟᱸ ᱞᱮᱠᱟ ᱵᱚᱞᱤᱣᱩᱰ ᱴᱚᱞᱤᱣᱩᱰ ᱞᱮᱠᱟ ᱵᱩᱡᱷᱟᱹᱜ ᱢᱟ, ᱚᱱᱟ ᱠᱷᱚᱱ ᱟᱨᱚ ᱵᱮᱴᱟᱨ ᱠᱚᱨᱟᱣ ᱞᱟᱹᱜᱤᱫ ᱫᱚ ᱡᱚᱛᱚ ᱦᱚᱲᱟᱜ ᱪᱮᱥᱴᱟ ᱢᱮᱱᱟᱜᱼᱟ᱾ ᱥᱳ ᱚᱱᱟᱜᱮ ᱜᱚᱲᱚ ᱥᱚᱯᱚᱦᱚᱫ ᱞᱮ ᱠᱷᱚᱡᱚᱜᱼᱟ ᱟᱯᱮ ᱠᱚᱣᱟᱜ, ᱮᱴᱟᱜ ᱤᱱᱰᱟᱥᱴᱨᱤ ᱞᱮᱠᱟ ᱞᱟᱦᱟᱜ ᱞᱟᱹᱜᱤᱫ ᱟᱵᱚᱣᱟᱜ ᱦᱚᱸ᱾ ᱥᱳ ᱤᱱᱟᱹᱜ ᱜᱮ᱾ ᱛᱚ ᱥᱟᱹᱜᱩᱱᱟᱜ ᱱᱟᱣᱟ ᱪᱮᱫ ᱟᱞᱵᱟᱢ ᱦᱤᱡᱩᱜ ᱠᱟᱱ ᱛᱟᱭᱟ? ᱟᱪᱪᱷᱟ, ᱤᱧᱟᱹᱜ ᱢᱤᱫᱴᱟᱝ ᱱᱟᱣᱟ ᱟᱞᱵᱟᱢ ᱦᱤᱡᱩᱜ ᱠᱟᱱᱟ, ᱡᱟᱨᱟᱞ ᱡᱟᱨᱟᱞ᱾ ᱚᱱᱟ ᱫᱚ ᱡᱟᱦᱟᱸᱭ ᱰᱟᱭᱨᱮᱠᱥᱚᱱ ᱠᱤᱱ ᱮᱢ ᱟᱠᱟᱫ ᱦᱚᱯᱚᱱ ᱫᱟ ᱛᱟᱹᱠᱤᱱ, ᱟᱨ ᱟᱹᱞᱤᱧ ᱥᱟᱞᱟᱜ ᱛᱮ ᱠᱳ ᱟᱨᱴᱤᱥᱴ ᱢᱮᱱᱟᱜ ᱠᱤᱱᱟ ᱨᱩᱯᱟᱞᱤ ᱢᱮᱢ ᱛᱟᱹᱠᱤᱱ, ᱨᱩᱯᱟᱞᱤ ᱴᱩᱰᱩ ᱦᱚᱸ᱾ ᱟᱨᱦᱚᱸ ᱵᱟᱨᱭᱟ ᱯᱮᱭᱟ ᱦᱤᱡᱩᱜ ᱠᱟᱱᱟ, ᱞᱟᱹᱭ ᱦᱚᱪᱚᱭ ᱢᱮ᱾ ᱟᱨ ᱦᱤᱡᱩᱜ ᱠᱟᱱᱟ ᱤᱭᱟᱹ, ᱨᱩᱯ ᱨᱟᱱᱤ ᱦᱤᱡᱩᱜ ᱠᱟᱱᱟ, ᱢᱟᱨᱤᱭᱟᱢ ᱛᱤᱠᱤᱱ ᱥᱟᱞᱟᱜ ᱢᱮᱱᱟᱜ ᱠᱤᱱᱟ, ᱡᱟᱦᱟᱸᱭ ᱰᱟᱭᱨᱮᱠᱴᱚᱨ ᱢᱮᱱᱟᱜ ᱠᱤᱱᱟ, ᱠᱟᱱᱟᱭᱟ ᱫᱟ ᱛᱤᱠᱤᱱ᱾ ᱟᱨ ᱢᱤᱫᱴᱟᱝ ᱦᱤᱡᱩᱜ ᱠᱟᱱᱟ ᱯᱭᱟᱨ ᱠᱤᱭᱟ ᱛᱚ ᱰᱟᱨᱱᱟ ᱠᱭᱟ᱾ ᱟᱨ ᱚᱱᱟ ᱫᱚ ᱦᱩᱭᱩᱜ ᱠᱟᱱᱟ ᱥᱤᱵᱚᱱ ᱫᱟ ᱰᱟᱭᱨᱮᱠᱥᱚᱱ, ᱟᱨ ᱦᱤᱨᱳᱭᱤᱱ ᱢᱮᱱᱟᱜ ᱠᱤᱱᱟ ᱯᱟᱹᱨᱥᱤ ᱢᱟᱱᱰᱤ ᱛᱤᱠᱤᱱ᱾ ᱚᱱᱟ ᱦᱚᱸ ᱟᱹᱰᱤ ᱵᱷᱟᱹᱜᱤ ᱞᱮ ᱠᱟᱹᱢᱤ ᱟᱠᱟᱫᱼᱟ, ᱢᱚᱡᱟᱫᱟᱨ ᱜᱮ ᱡᱚᱛᱚ ᱠᱟᱹᱢᱤ ᱦᱩᱭ ᱟᱠᱟᱱᱟ᱾ ᱛᱚ ᱱᱤᱦᱟᱹᱛᱤ ᱟᱯᱮ ᱠᱩᱥᱤᱭᱟᱜ ᱯᱮ ᱢᱮᱱᱛᱮ ᱤᱧᱟᱹᱜ ᱟᱥᱟ ᱢᱮᱱᱟᱜᱼᱟ᱾ ᱟᱨ ᱡᱟᱣ ᱞᱮᱠᱟᱜᱮ ᱤᱧᱟᱹᱜ ᱟᱞᱵᱟᱢ ᱢᱟᱛᱚ ᱟᱹᱰᱤ ᱜᱟᱱ ᱯᱮ ᱠᱩᱥᱤᱭᱟᱜ ᱜᱮᱭᱟ, ᱥᱟᱯᱳᱨᱴ ᱠᱚᱯᱮ ᱮᱢ ᱟᱠᱟᱫᱤᱧ ᱜᱮᱭᱟ᱾ ᱟᱨ ᱱᱚᱣᱟ ᱟᱞᱵᱟᱢ ᱦᱚᱸ ᱱᱤᱦᱟᱹᱛᱤ ᱧᱮᱞ ᱠᱷᱟᱱ ᱥᱚᱠᱛᱚ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱟᱭᱢᱟ ᱥᱟᱨᱦᱟᱣ ᱜᱚᱢᱠᱮ᱾ ᱟᱹᱞᱤᱧ ᱥᱟᱞᱟᱜ ᱱᱤᱛᱚᱜ ᱠᱤᱱ ᱛᱟᱦᱮᱸ ᱠᱟᱱᱟ ᱥᱟᱱᱛᱟᱲᱤ ᱟᱞᱵᱟᱢ ᱤᱱᱰᱟᱥᱴᱨᱤ ᱨᱮᱱ ᱦᱤᱨᱳ, ᱡᱟᱦᱟᱸᱭ ᱫᱚ ᱥᱟᱹᱜᱩᱱ ᱥᱤᱸᱜᱟᱹᱲ ᱦᱟᱸᱥᱫᱟ᱾ ᱟᱹᱞᱤᱧ ᱥᱟᱶ ᱨᱚᱯᱚᱲ ᱮᱱᱟ ᱠᱤᱱ᱾ ᱱᱚᱣᱟ ᱡᱟᱹᱥᱛᱤ ᱠᱮ ᱡᱟᱹᱥᱛᱤ ᱥᱮᱭᱟᱨ ᱯᱮ, ᱡᱮᱢᱛᱤ ᱟᱨᱦᱚᱸ ᱱᱚᱣᱟ ᱤᱱᱯᱷᱚᱨᱢᱮᱥᱚᱱ ᱟᱹᱰᱤ ᱦᱚᱲ ᱴᱷᱮᱱ ᱥᱮᱴᱮᱨ ᱫᱟᱲᱮᱭᱟᱜ ᱢᱟ᱾ ᱯᱷᱮᱥᱵᱩᱠ ᱨᱮᱯᱮ ᱧᱮᱞ ᱞᱮᱠᱷᱟᱱ ᱯᱷᱚᱞᱳᱭ ᱯᱮ ᱛᱟᱵᱚᱱ ᱯᱷᱮᱥᱵᱩᱠ ᱯᱮᱡᱽ, ᱟᱨ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱥᱟᱵᱥᱠᱨᱟᱭᱤᱵ ᱠᱟᱜ ᱯᱮ᱾